ᱨᱚᱭᱟᱞᱮ, ᱯᱩᱴᱩᱨᱮᱭᱟᱞᱮ, ᱜᱮᱫᱮᱭᱟᱞᱮ, ᱟᱨ ᱞᱮᱴᱚᱭᱟᱞᱮ, ᱯᱤᱴᱷᱟᱹᱭᱟᱞᱮ, ᱡᱚᱢᱟᱞᱮ᱾ ᱥᱤᱢ ᱮᱸᱜᱟ ᱵᱟᱵᱚᱱ ᱧᱮᱞᱮ ᱠᱟᱱᱟ ᱱᱟᱦᱟᱜ᱾ ᱱᱩᱭ ᱥᱤᱢ ᱮᱸᱜᱟ ᱫᱚ ᱱᱟᱦᱟᱜ ᱱᱤᱛᱚᱜ ᱱᱟᱦᱟᱜ ᱞᱮ ᱛᱷᱟᱯᱟᱭᱮ ᱠᱟᱱᱟ ᱱᱟᱦᱟᱜ᱾ ᱟᱨ ᱚᱱᱮ ᱵᱟᱠᱚ ᱢᱮᱱᱟ, ᱥᱟᱠᱨᱟᱛ ᱨᱮᱫᱚ ᱢᱤᱫᱴᱟᱝ ᱥᱤᱢ ᱮᱸᱜᱟ ᱠᱚ ᱛᱷᱟᱯᱟ ᱠᱚᱣᱟ, ᱚᱱᱟ ᱪᱮᱠᱟ ᱥᱤᱢ ᱮᱸᱜᱟ ᱱᱟᱦᱟᱜ ᱞᱮ ᱛᱷᱟᱯᱟᱭᱮ ᱠᱟᱱᱟ᱾ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱛᱮᱦᱮᱧ ᱱᱚᱣᱟ ᱥᱟᱹᱜᱩᱱ ᱥᱟᱠᱨᱟᱛ ᱨᱮ ᱱᱟᱦᱟᱜ ᱥᱤᱢ ᱮᱸᱜᱟ ᱱᱟᱦᱟᱜ ᱞᱮ ᱡᱚᱢᱮ ᱠᱟᱱᱟ᱾ ᱟᱨ ᱱᱤᱛᱚᱜ ᱱᱟᱦᱟᱜ ᱤᱧ ᱛᱷᱟᱯᱟᱭᱮ ᱠᱟᱱᱟ᱾ ᱚᱱᱠᱟ ᱫᱚ ᱱᱟᱦᱟᱜ ᱢᱟᱲᱟᱝ ᱦᱚᱸ ᱵᱟᱹᱧ ᱛᱷᱟᱯᱟ ᱵᱟᱲᱟ ᱟᱠᱟᱫ ᱠᱚᱣᱟ ᱟᱨ ᱵᱟᱹᱧ ᱜᱚᱡ ᱠᱚᱣᱟ᱾ ᱟᱨ ᱠᱤᱪᱷᱤ ᱛᱷᱟᱯᱟ ᱠᱤᱫᱤᱧ ᱯᱚᱨᱮ ᱱᱟᱦᱟᱜ ᱵᱚ ᱠᱩᱞᱤᱭᱮᱭᱟ ᱡᱮ ᱵᱟᱝᱟ ᱤᱧ ᱥᱤᱢ ᱠᱚᱧ ᱜᱚᱡ ᱠᱚᱣᱟ ᱪᱮ ᱵᱟᱝᱟ᱾ ᱟᱨ ᱚᱱᱠᱟ ᱫᱚ ᱱᱟᱦᱟᱜ ᱤᱧ ᱱᱚᱝᱠᱟ ᱡᱤᱵᱚ ᱡᱚᱱᱛᱩ ᱠᱚ ᱜᱚᱡ ᱫᱚ ᱱᱟᱥᱮᱱᱟᱜ ᱫᱟᱭᱟ ᱫᱷᱟᱨᱟ ᱜᱤᱧ ᱵᱩᱡᱷᱟᱹᱣᱟ᱾ ᱟᱫᱚ ᱱᱚᱣᱟ ᱵᱷᱤᱰᱤᱭᱳ ᱵᱮᱱᱟᱣ ᱤᱫᱤ ᱠᱟᱛᱮ ᱜᱮ ᱱᱟᱦᱟᱜ ᱡᱩᱫᱤ ᱤᱧ ᱵᱟᱹᱦᱩ ᱵᱟᱠᱷᱟᱱ ᱫᱚ ᱱᱟᱦᱟᱜ ᱜᱤᱫᱽᱨᱟᱹ ᱠᱚᱧ ᱛᱷᱟᱯᱟ ᱦᱚᱪᱚ ᱠᱚᱣᱟ, ᱮᱱᱠᱷᱟᱱ ᱫᱚ ᱚᱠᱚᱭ ᱠᱚ ᱚᱠᱟ ᱞᱮᱠᱟ ᱱᱟᱦᱟᱜ ᱯᱮ ᱠᱚᱢᱮᱱᱴᱟ, ᱮᱱᱠᱷᱟᱱ ᱫᱚ ᱱᱟᱦᱟᱜ ᱚᱱᱟ ᱢᱟ ᱵᱟᱹᱧ ᱴᱷᱤᱠᱟᱹ ᱫᱟᱲᱮᱭᱟᱜ ᱠᱟᱱᱟ᱾ ᱟᱨ ᱟᱹᱰᱤ ᱞᱮᱠᱟᱱᱟᱜ ᱵᱷᱤᱰᱤᱭᱳ ᱨᱮ ᱟᱹᱰᱤ ᱞᱮᱠᱟᱱᱟᱜ ᱜᱮ ᱜᱤᱫᱽᱨᱟᱹ ᱠᱚᱧ ᱵᱷᱮᱡᱟ ᱵᱟᱲᱟ ᱟᱠᱟᱫ ᱠᱚᱣᱟ᱾ ᱟᱫᱚ ᱚᱱᱟ ᱪᱤᱠᱟᱹ ᱟᱫᱚᱧ ᱢᱮᱱᱮᱫᱼᱟ, ᱛᱮᱦᱮᱧ ᱫᱚ ᱱᱟᱦᱟᱜ ᱡᱤᱵᱚ ᱦᱚᱛᱛᱟ ᱱᱟᱦᱟᱜ ᱛᱮᱦᱮᱧ ᱤᱧ ᱯᱨᱚᱛᱷᱚᱢ ᱱᱟᱦᱟᱜ ᱤᱧ ᱦᱚᱛᱛᱟᱭᱮ ᱠᱟᱱᱟ, ᱱᱩᱭ ᱱᱟᱦᱟᱜ ᱤᱧ ᱜᱚᱡᱮ ᱠᱟᱱᱟ᱾ ᱟᱨ ᱴᱷᱤᱠ ᱜᱮᱭᱟ, ᱱᱤᱛᱚᱜ ᱫᱚ ᱱᱟᱦᱟᱜ ᱤᱧ ᱛᱷᱟᱯᱟ ᱞᱮᱜᱮ ᱛᱟᱵᱚ᱾ ᱡᱚᱦᱟᱨ ᱜᱚᱸᱥᱟᱭ ᱢᱟᱨᱟᱝ ᱵᱩᱨᱩ, ᱱᱟᱦᱟᱜ ᱛᱮᱦᱮᱧ ᱱᱩᱭ ᱥᱤᱢ ᱮᱸᱜᱟᱧ ᱛᱷᱟᱯᱟᱭᱮ ᱠᱟᱱᱟ᱾ ᱟᱨ ᱡᱩᱫᱤ ᱱᱟᱦᱟᱜ ᱤᱧ ᱯᱟᱯᱮᱜᱼᱟ, ᱮᱱᱠᱷᱟᱱ ᱫᱚ ᱱᱟᱦᱟᱜ ᱪᱟᱸᱫᱳ ᱵᱚᱸᱜᱟ ᱱᱤᱦᱟᱹᱛᱤ ᱤᱧ ᱱᱚᱣᱟ ᱯᱟᱯ ᱨᱮᱭᱟᱜ ᱫᱚ ᱱᱟᱦᱟᱜ ᱢᱩᱠᱛᱚ ᱠᱟᱹᱧᱟᱢ ᱱᱟᱦᱟᱜ, ᱢᱩᱠᱛᱚᱢ ᱤᱢᱟᱹᱧᱟ᱾ ᱢᱟᱭᱟ, ᱢᱟᱭᱟ, ᱢᱟ ᱵᱟᱭ ᱡᱚᱨᱚ ᱞᱮᱱ ᱫᱚ᱾ ᱡᱚᱨᱚᱭᱮᱱᱟ᱾ ᱩᱠᱩᱨ, ᱚᱠᱟ ᱠᱚᱨᱮ ᱡᱚᱨᱚᱭᱮᱱᱟ? ᱦᱟᱱᱟ ᱨᱮ, ᱦᱟᱱᱟ ᱨᱮ, ᱦᱟᱱᱟ ᱫᱩᱣᱟᱹᱨ ᱨᱮ᱾ ᱱᱚᱜᱼᱚ ᱱᱚᱝᱠᱟ ᱱᱟᱦᱟᱜ ᱧᱮᱞ ᱯᱮ, ᱥᱩᱨ ᱠᱷᱚᱱᱟᱜ ᱱᱟᱦᱟᱜ ᱤᱧ ᱧᱮᱞ ᱦᱚᱪᱚᱭᱮᱫ ᱯᱮᱭᱟ ᱪᱮᱫ ᱞᱮᱠᱟ ᱢᱟᱭᱟᱢ ᱠᱚᱞᱮ ᱛᱷᱟᱯᱟ ᱟᱠᱟᱫᱼᱟ ᱱᱟᱦᱟᱜ ᱵᱷᱤᱛ ᱠᱚᱨᱮ, ᱵᱷᱤᱛ ᱨᱮᱢᱟ ᱫᱩᱣᱟᱹᱨ ᱨᱮ᱾ ᱢᱟᱭᱟ ᱵᱟᱹᱧ ᱛᱷᱟᱯᱟ ᱵᱟᱡᱟᱭ ᱠᱟᱱ ᱫᱚ᱾ ᱟᱨ ᱱᱤᱛᱚᱜ ᱫᱚ ᱱᱟᱦᱟᱜ ᱛᱚᱵᱮᱧ ᱛᱷᱟᱯᱟ ᱦᱩᱭ ᱠᱮᱫᱟ, ᱟᱨ ᱱᱤᱛᱚᱜ ᱱᱟᱦᱟᱜ ᱞᱮ ᱨᱚᱭᱟᱞᱮ, ᱯᱩᱴᱩᱨᱮᱭᱟᱞᱮ, ᱜᱮᱫᱮᱭᱟᱞᱮ, ᱟᱨ ᱞᱮᱴᱚᱭᱟᱞᱮ, ᱯᱤᱴᱷᱟᱹᱭᱟᱞᱮ, ᱡᱚᱢᱟᱞᱮ᱾ ᱢᱟᱥᱮ ᱞᱟᱹᱭ ᱢᱮ, ᱟᱵᱚ ᱚᱲᱟᱜ ᱨᱮ ᱤᱧ ᱥᱤᱢᱤᱧ ᱜᱚᱡ ᱠᱚᱣᱟ ᱥᱮ ᱵᱟᱝᱟ? ᱵᱟᱝ ᱜᱮ, ᱵᱟᱢ ᱜᱚᱡ ᱠᱚᱣᱟ, ᱫᱟᱭᱟᱜ ᱜᱮᱫᱚᱢ᱾ ᱱᱩᱭ ᱫᱚ ᱱᱟᱦᱟᱜ ᱛᱟᱞᱮ ᱦᱩᱰᱤᱧᱤᱡ ᱱᱚᱜᱼᱚ ᱱᱚᱰᱮ ᱫᱟᱠᱟ ᱡᱚᱢᱮ ᱫᱩᱲᱩᱵ ᱟᱠᱟᱱᱟ᱾ ᱟᱨ ᱱᱚᱜᱼᱚ ᱱᱚᱰᱮ ᱱᱩᱭ ᱦᱤᱨᱳ ᱠᱚᱲᱟ, ᱡᱷᱟᱲᱠᱷᱚᱸᱰ ᱫᱚᱛᱚ ᱠᱚᱲᱟ᱾ ᱪᱮᱫ ᱩᱛᱩ ᱥᱟᱞᱟᱜ ᱡᱚᱢᱮᱜᱼᱟ ᱵᱟᱹᱵᱩ? ᱡᱤᱞ᱾ ᱪᱮᱫ ᱡᱤᱞ ᱠᱟᱱᱟ? ᱥᱤᱢ ᱡᱤᱞ ᱱᱚᱜᱼᱚᱭ ᱛᱟᱨᱟ᱾ ᱦᱚᱸ, ᱯᱩᱨᱟᱹ ᱫᱮᱥᱤ ᱥᱤᱢ ᱱᱟᱦᱟᱜ ᱛᱮᱦᱮᱧ ᱱᱟᱦᱟᱜ ᱞᱮ ᱛᱷᱟᱯᱟ ᱠᱮᱫᱟ᱾ ᱛᱷᱟᱯᱟ ᱡᱚᱢ ᱛᱟᱦᱮᱸ ᱠᱟᱱᱟ ᱥᱮ ᱵᱟᱝ? ᱦᱮᱸ? ᱛᱟᱦᱮᱸ ᱠᱟᱱ ᱜᱮᱭᱟ᱾ ᱠᱚᱭᱚᱜ ᱞᱟᱭᱤᱱ ᱱᱚᱰᱮ᱾ ᱦᱮᱸ᱾ ᱟᱨ ᱟᱨᱦᱚᱸ ᱢᱮᱱᱟᱜ ᱜᱮᱭᱟ᱾ ᱱᱤᱛᱚᱜ ᱫᱚ ᱱᱚᱜᱼᱚ ᱱᱚᱝᱠᱟ ᱫᱟᱠᱟ ᱡᱚᱢ ᱱᱟᱦᱟᱜ ᱞᱮ ᱫᱩᱲᱩᱵ ᱟᱠᱟᱱᱟ ᱟᱞᱮ ᱯᱮ ᱦᱚᱲ ᱜᱮ᱾ ᱟᱨ ᱢᱟᱨᱟᱝᱤᱡ ᱵᱤᱴᱤ ᱫᱚ ᱱᱟᱦᱟᱜ ᱫᱚᱠᱟᱱ ᱥᱮᱫ ᱱᱟᱦᱟᱜ ᱠᱚ ᱵᱷᱮᱡᱟ ᱟᱠᱟᱫᱮᱭᱟ, ᱪᱮᱫ ᱪᱚᱝ ᱵᱟᱹᱧ ᱧᱮᱞ ᱟᱠᱟᱫᱮᱭᱟ᱾ ᱟᱨ ᱱᱚᱣᱟ 2023 ᱱᱚᱣᱟ ᱥᱟᱠᱨᱟᱛ, ᱥᱟᱹᱨᱫᱤ ᱥᱟᱠᱨᱟᱛ ᱨᱮᱫᱚ ᱱᱟᱥᱮᱱᱟᱜ ᱵᱤᱡᱤ ᱧᱚᱜ ᱨᱤᱧ ᱛᱟᱦᱮᱸ ᱠᱟᱱᱟ᱾ ᱱᱟᱥᱮᱱᱟᱜ ᱫᱚ ᱵᱟᱝ, ᱯᱩᱨᱟᱹ ᱵᱤᱡᱤ ᱨᱮᱜᱤᱧ ᱛᱟᱦᱮᱸ ᱠᱟᱱᱟ᱾ ᱪᱮᱫᱟᱜ ᱪᱮ ᱡᱚᱛᱚ ᱞᱮᱠᱟᱱᱟᱜ ᱡᱤᱱᱤᱥ ᱵᱟᱹᱧ ᱫᱮᱠᱷᱟᱣ ᱫᱟᱲᱮᱭᱟᱵᱚᱱ ᱠᱟᱱ ᱛᱟᱵᱚᱱᱟ᱾ ᱡᱟᱦᱟᱸ ᱠᱤ ᱯᱤᱴᱷᱟᱹ ᱨᱟᱯᱟᱜ ᱠᱷᱚᱱ ᱮᱛᱚᱦᱚᱵ ᱠᱟᱛᱮ ᱡᱟᱵᱚᱛᱤᱭᱚ ᱡᱤᱱᱤᱥ ᱪᱮᱫ ᱠᱚ ᱱᱟᱦᱟᱜ ᱞᱮ ᱪᱤᱠᱟᱹ ᱠᱮᱜᱼᱟ ᱢᱮᱱᱛᱮᱱᱚᱜ᱾ ᱟᱨ ᱧᱮᱞᱟᱵᱚ ᱦᱟᱯᱮ ᱫᱟᱠᱟᱧ ᱡᱚᱢ ᱦᱩᱭ ᱞᱮᱜᱮ᱾ ᱫᱟᱠᱟ ᱡᱚᱢ ᱦᱩᱭ ᱠᱟᱛᱮ ᱱᱟᱦᱟᱜ ᱚᱱᱟ ᱚᱠᱟ ᱥᱮᱫ ᱪᱚ ᱠᱚ ᱥᱯᱚᱴᱮᱜᱼᱟ, ᱚᱱᱛᱮ ᱥᱯᱚᱴ ᱧᱮᱞ ᱱᱟᱦᱟᱜ ᱤᱧ ᱪᱟᱞᱟᱜᱼᱟ᱾ ᱟᱨ ᱫᱟᱠᱟ ᱡᱚᱢ ᱦᱩᱭ ᱠᱟᱛᱮ ᱱᱟᱦᱟᱜ ᱤᱧ ᱞᱟᱹᱭ ᱟᱵᱚᱱᱟ ᱛᱚ ᱵᱟᱫ ᱵᱟᱹᱠᱤ ᱠᱟᱛᱷᱟ᱾ ᱥᱯᱚᱴ ᱥᱮᱫ ᱤᱧ ᱪᱟᱞᱟᱣ ᱞᱮᱱ ᱜᱮᱭᱟ, ᱛᱚᱵᱮ ᱟᱹᱰᱤ ᱡᱳᱨ ᱢᱟᱹᱭᱤᱠ ᱠᱚᱠᱚ ᱵᱟᱡᱟᱣ ᱞᱮᱫ ᱛᱟᱦᱮᱱ, ᱚᱱᱟ ᱤᱫᱤ ᱠᱟᱛᱮ ᱚᱸᱰᱮᱱᱟᱜ ᱥᱯᱚᱴ ᱵᱟᱹᱧ ᱨᱟᱠᱟᱵ ᱫᱟᱲᱮᱭᱟᱫᱟ ᱟᱨ ᱵᱟᱹᱧ ᱧᱮᱞ ᱦᱚᱪᱚ ᱞᱮᱫ ᱵᱚᱱᱟ ᱛᱟᱵᱚ᱾ ᱟᱨ ᱡᱟᱦᱟᱸ ᱛᱤᱱᱟᱹᱜ ᱱᱟᱦᱟᱜ ᱵᱚᱱ ᱧᱮᱞ ᱠᱮᱜᱼᱟ ᱚᱲᱟᱜ ᱠᱚᱨᱮᱭᱟᱜ ᱥᱤᱢ ᱛᱷᱟᱯᱟ ᱠᱚ, ᱟᱨ ᱵᱟᱝ ᱡᱟᱦᱟᱸ ᱛᱤᱱᱟᱹᱜ ᱡᱟᱦᱟᱸ ᱞᱮᱠᱟ ᱱᱟᱦᱟᱜ ᱞᱮ ᱡᱚᱢ ᱵᱟᱲᱟ ᱠᱮᱜᱼᱟ, ᱱᱚᱣᱟ ᱠᱚ ᱧᱮᱞ ᱵᱟᱲᱟ ᱠᱟᱛᱮ ᱚᱠᱚᱭ ᱚᱠᱟ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱟᱨ ᱚᱠᱟ ᱠᱚᱨᱮ ᱱᱟᱦᱟᱜ ᱡᱩᱫᱤ ᱢᱮᱱ ᱢᱮᱱ ᱠᱚᱛᱮ ᱱᱟᱦᱟᱜ ᱤᱧ ᱵᱷᱩᱞ ᱟᱠᱟᱫᱼᱟ, ᱚᱱᱟ ᱫᱚ ᱡᱚᱛᱚ ᱦᱚᱲ ᱛᱮᱜᱮ ᱵᱚ ᱤᱠᱟᱹ ᱠᱟᱹᱧᱟ᱾ ᱟᱨ ᱵᱷᱤᱰᱤᱭᱳ ᱡᱩᱫᱤ ᱵᱮᱥ ᱵᱚ ᱵᱩᱡᱷᱟᱹᱣᱟ, ᱮᱱᱠᱷᱟᱱ ᱜᱟᱛᱮ ᱠᱚᱴᱷᱮᱱ ᱵᱚ ᱥᱮᱭᱟᱨ ᱧᱚᱜ ᱠᱟᱜ ᱢᱟ᱾ ᱟᱨ ᱪᱮᱱᱮᱞ ᱨᱮ ᱡᱩᱫᱤ ᱱᱟᱦᱟᱜ ᱵᱚ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵ ᱧᱚᱜ ᱠᱟᱜᱼᱟ᱾ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱧᱟᱯᱟᱢ ᱟᱵᱚᱱ ᱱᱟᱦᱟᱜ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ᱾ ᱢᱟ ᱛᱚᱵᱮ ᱥᱟᱱᱟᱢ ᱠᱚᱜᱮ ᱡᱚᱦᱟᱨ᱾